ᱡᱚᱛᱚ ᱠᱚᱜᱮ ᱥᱟᱹᱜᱩᱱ ᱫᱟᱨᱟᱢ᱾ ᱱᱚᱣᱟ ᱨᱚᱥᱢᱤᱱ ᱮᱱᱴᱟᱨᱴᱮᱱᱢᱮᱱᱴ ᱚᱯᱷᱤᱥᱤᱭᱟᱞ ᱨᱮ ᱡᱚᱛᱚ ᱠᱚᱜᱮ ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱫᱚ ᱱᱟᱦᱟᱜ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱥᱟᱡᱟᱣ ᱥᱟᱯᱲᱟᱣ ᱜᱚᱫ ᱟᱠᱟᱱᱟ᱾ ᱟᱫᱚ ᱛᱮᱦᱮᱧ ᱫᱚ ᱱᱟᱦᱟᱜ ᱱᱚᱣᱟ ᱥᱟᱡᱟᱣ ᱥᱟᱯᱲᱟᱣ ᱫᱚ ᱥᱯᱮᱥᱟᱞ ᱦᱟᱺᱰᱤ ᱫᱚᱦᱚ ᱵᱟᱠᱷᱨᱟ ᱱᱟᱦᱟᱜ, ᱟᱨ ᱱᱚᱣᱟ ᱵᱷᱤᱰᱤᱭᱳ ᱦᱚᱸ ᱱᱟᱦᱟᱜ ᱥᱯᱮᱥᱟᱞ ᱦᱟᱺᱰᱤ ᱫᱚᱦᱚ ᱵᱟᱠᱷᱨᱟ ᱜᱮ ᱱᱟᱦᱟᱜ᱾ ᱟᱫᱚ ᱱᱚᱜᱼᱚᱭ ᱱᱟᱦᱟᱜ ᱦᱤᱡᱩᱜ ᱠᱟᱱ ᱵᱟᱨᱥᱤᱧ ᱯᱮ ᱢᱟᱦᱟ ᱵᱟᱫᱽ ᱱᱟᱦᱟᱜ ᱢᱤᱫ ᱦᱚᱲᱟᱜ, ᱟᱞᱮ ᱚᱲᱟᱜ ᱦᱚᱲᱟᱜ ᱵᱟᱨᱛᱷᱰᱮ, ᱢᱟᱱᱮ ᱡᱟᱱᱟᱢ ᱢᱟᱦᱟ ᱢᱮᱱᱟᱜᱼᱟ᱾ ᱟᱫᱚ ᱩᱱᱤᱭᱟᱜ ᱡᱟᱱᱟᱢ ᱢᱟᱦᱟ ᱧᱩᱛᱩᱢ ᱛᱮᱜᱮ ᱱᱟᱦᱟᱜ ᱦᱟᱺᱰᱤ ᱫᱚᱦᱚ ᱦᱩᱭᱩᱜ ᱠᱟᱱᱟ᱾ ᱟᱫᱚ ᱤᱧ ᱪᱮᱫ ᱞᱮᱠᱟ ᱦᱟᱺᱰᱤᱧ ᱫᱚᱦᱚᱭᱮᱜᱼᱟ, ᱚᱱᱟ ᱠᱚᱜᱮ ᱵᱚᱱ ᱧᱮᱞ ᱥᱟᱸᱜᱮᱭᱟ᱾ ᱪᱮᱫᱟᱜ ᱥᱮ ᱟᱵᱚᱣᱟᱜ ᱥᱟᱱᱛᱟᱲ ᱥᱚᱢᱟᱡᱽ ᱨᱮᱫᱚ ᱟᱵᱚ ᱦᱟᱺᱰᱤ ᱜᱮ ᱡᱚᱛᱚᱣᱟᱜ, ᱡᱟᱦᱟᱸ ᱜᱮ ᱱᱟᱦᱟᱜ ᱵᱚᱸᱜᱟ ᱵᱩᱨᱩ ᱨᱮ ᱟᱵᱚ ᱦᱟᱺᱰᱤ ᱜᱮ ᱱᱤᱦᱟᱹᱛᱤ ᱫᱚᱨᱠᱟᱨ, ᱡᱚᱨᱩᱨᱤ ᱜᱮᱭᱟ᱾ ᱟᱫᱚ ᱧᱮᱞ ᱥᱟᱸᱜᱮᱭᱟᱵᱚ ᱪᱮᱫ ᱞᱮᱠᱟ ᱦᱟᱺᱰᱤᱧ ᱫᱚᱦᱚᱭᱮᱜᱼᱟ᱾ ᱟᱨ ᱡᱚᱛᱚ ᱜᱮ ᱱᱚᱣᱟ ᱵᱷᱤᱰᱤᱭᱳ ᱨᱮ ᱛᱚᱸᱜᱮ ᱛᱟᱦᱮᱱ ᱯᱮ᱾ ᱟᱨ ᱵᱩᱴᱟᱹ ᱵᱩᱴᱟᱹᱧ ᱫᱮᱠᱷᱟᱣ ᱟᱯᱮᱭᱟ ᱪᱮᱫ ᱞᱮᱠᱟ ᱦᱟᱺᱰᱤᱧ ᱫᱚᱦᱚᱭᱮᱜᱼᱟ᱾ ᱟᱫᱚ ᱱᱟᱦᱟᱜ ᱦᱟᱺᱰᱤ ᱫᱚ ᱱᱟᱦᱟᱜ ᱧᱮᱞᱟᱵᱚ ᱪᱮᱫ ᱤᱧ ᱫᱚᱦᱚᱭᱮᱜᱼᱟ᱾ ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱵᱷᱤᱰᱤᱭᱳ ᱨᱮ, ᱱᱚᱜᱼᱚᱭ ᱱᱟᱦᱟᱜ ᱱᱚᱣᱟ ᱫᱚ ᱪᱟᱣᱞᱮ ᱠᱟᱱᱟ, 1 ᱠᱤᱞᱳ ᱪᱟᱣᱞᱮ ᱠᱟᱱᱟ᱾ ᱟᱨ ᱪᱟᱣᱞᱮ 1 ᱠᱤᱞᱳ ᱨᱮ ᱱᱟᱦᱟᱜ ᱱᱮᱜᱼᱮ ᱱᱤᱱᱟᱹᱜ ᱨᱟᱹᱱᱩ, ᱱᱚᱣᱟ ᱫᱚ ᱱᱟᱦᱟᱜ ᱯᱟᱹᱭᱞᱟᱹ ᱛᱤᱧ, ᱟᱨ ᱱᱚᱰᱮ ᱱᱟᱦᱟᱜ ᱯᱟᱹᱭᱞᱟᱹ ᱵᱟᱹᱱᱩᱜᱼᱟ, ᱚᱱᱟ ᱫᱚ ᱱᱟᱦᱟᱜ ᱥᱚᱝ ᱤᱧ᱾ ᱟᱨ ᱱᱮᱜᱼᱮ ᱱᱤᱱᱟᱹᱜ ᱨᱟᱹᱱᱩ ᱱᱟᱦᱟᱜ ᱤᱧ ᱤᱭᱟᱹ ᱟᱠᱟᱫᱼᱟ, ᱱᱮᱜᱼᱮ ᱱᱤᱱᱟᱹᱜ ᱨᱟᱹᱱᱩ᱾ ᱟᱨ ᱚᱱᱟ ᱨᱟᱹᱱᱩ ᱪᱮᱛᱟᱱ ᱨᱮ ᱱᱟᱦᱟᱜ ᱤᱭᱟᱹ ᱫᱚ ᱛᱤᱱᱟᱹᱜ ᱢᱟᱨᱟᱝ ᱢᱟᱨᱟᱝ ᱨᱟᱹᱱᱩ, ᱟᱫᱚ ᱱᱚᱣᱟ ᱫᱚ ᱱᱟᱦᱟᱜ ᱦᱩᱰᱤᱧ ᱧᱚᱜ ᱜᱮᱭᱟ, ᱚᱱᱟ ᱠᱷᱟᱹᱛᱤᱨ ᱱᱟᱦᱟᱜ ᱱᱚᱜᱼᱚᱭ ᱛᱩᱨᱩᱭ ᱜᱚᱴᱟᱝ ᱱᱟᱦᱟᱜ ᱢᱤᱱᱤᱢᱟᱢ ᱤᱧ ᱤᱭᱟᱹ ᱟᱠᱟᱫᱼᱟ, ᱫᱚᱦᱚ ᱟᱠᱟᱫ ᱟᱹᱧ ᱱᱟᱦᱟᱜ ᱱᱚᱝᱠᱟ ᱫᱚ ᱛᱩᱨᱩᱭ ᱜᱚᱴᱟᱝ᱾ ᱟᱫᱚ ᱡᱩᱫᱤ ᱢᱟᱨᱟᱝ ᱢᱟᱨᱟᱝ ᱟᱜ ᱠᱷᱟᱱ ᱫᱚ ᱯᱮᱭᱟ ᱠᱷᱟᱱ ᱜᱮ 1 ᱠᱤᱞᱳ ᱨᱮᱫᱚ ᱦᱩᱭ ᱜᱚᱫᱚᱜᱼᱟ᱾ ᱟᱫᱚ ᱱᱚᱣᱟ ᱫᱚ ᱱᱟᱦᱟᱜ ᱦᱩᱰᱤᱧ ᱧᱚᱜ ᱜᱮᱭᱟ, ᱚᱱᱟᱛᱮ ᱛᱩᱨᱩᱭ ᱜᱚᱴᱟᱝ ᱰᱚᱵᱚᱞ ᱤᱧ ᱤᱭᱟᱹ ᱟᱠᱟᱫᱼᱟ᱾ ᱟᱫᱚ ᱪᱚᱞᱚ ᱛᱚᱵᱮ ᱮᱛᱚᱦᱚᱵᱟᱵᱚ ᱪᱮᱫ ᱞᱮᱠᱟ ᱱᱟᱦᱟᱜ ᱯᱨᱮᱥᱟᱨ ᱠᱩᱠᱟᱨ ᱨᱮ ᱦᱟᱺᱰᱤᱧ ᱫᱚᱦᱚᱭᱮᱜᱼᱟ᱾ ᱟᱫᱚ ᱪᱚᱞᱚ ᱛᱚᱵᱮ ᱢᱟᱲᱟᱝ ᱵᱚ ᱥᱚᱝ ᱞᱮᱜᱮ, ᱵᱚ ᱥᱟᱭᱤᱰᱟ᱾ ᱟᱫᱚ ᱱᱚᱣᱟ ᱵᱚ ᱥᱚᱝᱟ, ᱱᱚᱣᱟ ᱥᱚᱝ ᱦᱤᱥᱟᱹᱵ ᱛᱮ ᱱᱟᱦᱟᱜ ᱫᱟᱜ ᱵᱚ ᱵᱟᱥᱟᱝᱟ᱾ ᱱᱚᱣᱟ ᱨᱮᱱᱟᱝ ᱰᱚᱵᱚᱞ, ᱡᱟᱦᱟᱸ ᱛᱤᱱᱟᱹᱜ ᱜᱮ ᱱᱟᱦᱟᱜ ᱵᱚ ᱥᱚᱝᱟ, ᱱᱚᱣᱟ ᱨᱮᱱᱟᱝ ᱰᱚᱵᱚᱞ ᱱᱟᱦᱟᱜ ᱫᱟᱜ ᱵᱚ ᱢᱮᱥᱟᱭᱟ᱾ ᱟᱫᱚ ᱱᱚᱜᱼᱚᱭ ᱱᱟᱦᱟᱜ ᱧᱮᱞ ᱫᱟᱲᱮᱭᱟᱜ ᱠᱟᱱ ᱜᱮᱭᱟ, ᱢᱤᱫ ᱜᱤᱞᱟᱹᱥ᱾ ᱵᱟᱨ ᱜᱤᱞᱟᱹᱥ᱾ ᱯᱮ ᱜᱤᱞᱟᱹᱥ ᱦᱩᱭᱮᱱ ᱛᱟᱵᱚᱱᱟ᱾ ᱱᱮᱜᱼᱮ ᱱᱤᱱᱟᱹᱜ ᱱᱟᱦᱟᱜ ᱦᱩᱭᱮᱱᱟ, ᱯᱮ ᱜᱤᱞᱟᱹᱥ ᱟᱫᱷᱟ ᱱᱟᱦᱟᱜ ᱢᱮᱱ ᱠᱟᱜ ᱢᱮ᱾ ᱪᱚᱞᱚ ᱛᱚᱵᱮ, ᱟᱫᱚ ᱱᱚᱜᱼᱚᱭ ᱱᱤᱱᱟᱹᱜ ᱪᱟᱣᱞᱮ ᱱᱟᱦᱟᱜ ᱰᱟᱭᱨᱮᱠᱴ ᱱᱚᱣᱟ ᱨᱮᱜᱮ ᱵᱚ ᱟᱹᱨᱩᱵᱟ᱾ ᱟᱨ ᱟᱹᱨᱩᱵ ᱥᱟᱯᱷᱟ ᱠᱟᱛᱮ ᱫᱮᱠᱷᱟᱣ, ᱢᱟᱱᱮ ᱫᱮᱠᱷᱟᱣ ᱟᱵᱚᱱᱟᱹᱧ ᱫᱟᱜ ᱱᱟᱦᱟᱜ ᱛᱤᱱᱟᱹᱜ ᱤᱧ ᱫᱩᱞᱮᱜᱼᱟ᱾ ᱟᱫᱚ ᱱᱤᱛᱚᱜ ᱫᱚᱵᱚᱱ ᱧᱮᱞ ᱫᱟᱲᱮᱭᱟᱜ ᱠᱟᱱ ᱜᱮᱭᱟ ᱱᱟᱦᱟᱜ, ᱟᱹᱨᱩᱵ ᱥᱟᱯᱷᱟ ᱜᱚᱫ ᱠᱟᱜ ᱟᱹᱧ ᱱᱚᱜᱼᱚᱭ ᱛᱚᱵᱮ, ᱚᱫᱟ ᱜᱚᱫ ᱜᱮᱭᱟ, ᱚᱫᱟ ᱜᱮᱭᱟ᱾ ᱟᱫᱚ ᱟᱹᱨᱩᱵ ᱥᱟᱯᱷᱟ ᱠᱟᱛᱮ ᱱᱤᱛᱚᱜ ᱫᱚ ᱫᱟᱜ ᱵᱚ ᱵᱟᱥᱟᱝᱟ, ᱢᱟᱱᱮ ᱫᱟᱜ ᱵᱚ ᱢᱮᱥᱟᱭᱟ᱾ ᱪᱚᱞᱚ ᱛᱚᱵᱮ᱾ ᱱᱚᱜᱼᱚᱭ ᱱᱟᱦᱟᱜ ᱢᱤᱫ ᱜᱤᱞᱟᱹᱥ, ᱱᱚᱜᱼᱚᱭ ᱵᱟᱨ ᱜᱤᱞᱟᱹᱥ, ᱱᱚᱜᱼᱚᱭ ᱯᱮ ᱜᱤᱞᱟᱹᱥ, ᱱᱚᱜᱼᱚᱭ ᱯᱩᱱ ᱜᱤᱞᱟᱹᱥ, ᱢᱚᱬᱮ ᱜᱤᱞᱟᱹᱥ, ᱛᱩᱨᱩᱭ ᱜᱤᱞᱟᱹᱥ, ᱱᱚᱜᱼᱚᱭ ᱱᱟᱦᱟᱜ ᱱᱟᱥᱮᱱᱟᱜ ᱮᱭᱟᱭ ᱱᱟᱦᱟᱜ᱾ ᱪᱮᱫᱟᱜ ᱥᱮ ᱯᱮ ᱜᱤᱞᱟᱹᱥ ᱟᱫᱷᱟ ᱛᱟᱦᱮᱸ ᱞᱮᱱ ᱛᱟᱵᱚᱱᱟ ᱪᱟᱣᱞᱮ, ᱚᱱᱟ ᱦᱤᱥᱟᱹᱵ ᱛᱮ ᱚᱱᱟ ᱨᱮᱱᱟᱜ ᱰᱚᱵᱚᱞ ᱱᱟᱦᱟᱜ ᱢᱤᱫ ᱜᱤᱞᱟᱹᱥ ᱨᱮᱭᱟᱜ, ᱚᱱᱟ ᱰᱚᱵᱚᱞ, ᱢᱤᱫ ᱜᱤᱞᱟᱹᱥ ᱨᱮ ᱰᱚᱵᱚᱞ ᱫᱟᱜ᱾ ᱚᱱᱟᱛᱮ ᱱᱟᱦᱟᱜ ᱯᱮ ᱜᱤᱞᱟᱹᱥ ᱨᱮ ᱛᱩᱨᱩᱭ ᱜᱤᱞᱟᱹᱥ ᱫᱟᱜ ᱟᱨ ᱟᱫᱷᱟ ᱨᱮᱱᱟᱜ ᱢᱤᱫ ᱜᱤᱞᱟᱹᱥ, ᱢᱟᱱᱮ ᱢᱤᱫ ᱜᱤᱞᱟᱹᱥ ᱱᱟᱥᱮᱱᱟᱜ ᱠᱚᱢ᱾ ᱟᱨ ᱪᱚᱞᱚ ᱛᱚᱵᱮ ᱱᱤᱛᱚᱜ ᱫᱚ ᱪᱩᱞᱦᱟᱹ ᱨᱮᱵᱚ ᱪᱚᱸᱫᱟ ᱞᱮᱜᱮ, ᱵᱚᱱᱫ ᱞᱮᱜᱮ ᱵᱚ ᱱᱤᱛᱚᱜ ᱫᱚ᱾ ᱟᱫᱚ ᱱᱤᱛᱚᱜ ᱯᱨᱮᱥᱟᱨ ᱠᱩᱠᱟᱨ ᱵᱚ ᱵᱚᱱᱫᱟ᱾ ᱟᱨ ᱪᱩᱞᱦᱟᱹ ᱨᱮᱵᱚ ᱪᱚᱸᱫᱟᱭᱟ, ᱵᱚᱱᱫ ᱞᱮᱜᱮ᱾ ᱟᱫᱚ ᱵᱚ ᱧᱮᱞ ᱫᱟᱲᱮᱭᱟᱜ ᱠᱟᱱᱟ ᱪᱩᱞᱦᱟᱹ ᱨᱮᱱᱟᱜ ᱤᱧ ᱪᱚᱸᱫᱟ ᱜᱚᱫ ᱟᱠᱟᱜᱼᱟ᱾ ᱟᱨ ᱱᱤᱛᱚᱜ ᱥᱮᱸᱜᱮᱞ ᱵᱚ ᱡᱩᱞᱟ᱾ ᱟᱫᱚ ᱱᱟᱦᱟᱜ ᱱᱚᱣᱟ ᱫᱚ ᱦᱟᱭ ᱨᱮᱜᱮ ᱛᱟᱦᱮᱱᱟ᱾ ᱟᱫᱚ ᱵᱟᱨ ᱫᱷᱟᱣ ᱥᱤᱴᱤ ᱛᱮᱜᱮ ᱦᱩᱭ ᱜᱚᱫᱚᱜᱼᱟ, ᱵᱟᱨ ᱫᱷᱟᱣ ᱜᱮᱵᱚ ᱥᱤᱴᱤᱭᱟ ᱟᱨ ᱤᱱᱟᱹᱜ ᱛᱮᱜᱮ ᱱᱟᱦᱟᱜ ᱦᱩᱭ ᱜᱚᱫᱚᱜᱼᱟ᱾ ᱪᱚᱞᱚ ᱛᱚᱵᱮ ᱵᱟᱨ ᱫᱷᱟᱣ ᱥᱤᱴᱤ ᱵᱟᱠᱷᱨᱟ ᱵᱚ ᱛᱟᱺᱜᱤᱭᱟ ᱟᱨ ᱛᱟᱭᱚᱢᱟᱜ ᱯᱨᱚᱥᱮᱥ ᱵᱚ ᱧᱮᱞᱟ᱾ ᱵᱟᱨ ᱫᱷᱟᱣ ᱱᱟᱦᱟᱜ ᱥᱤᱴᱤ ᱠᱮᱜᱼᱟ, ᱟᱫᱚ ᱱᱤᱛᱚᱜ ᱫᱚᱧ ᱵᱚᱱᱫᱮᱜᱼᱟ᱾ ᱟᱫᱚ ᱱᱚᱣᱟ ᱦᱟᱣᱟ ᱚᱰᱚᱠ ᱥᱟᱭᱚᱜ ᱦᱟᱹᱨᱤᱡ ᱵᱚ ᱛᱟᱺᱜᱤᱭᱟ᱾ ᱦᱟᱣᱟ ᱚᱰᱚᱠ ᱥᱟᱭ ᱦᱟᱹᱨᱤᱡ ᱵᱚ ᱛᱟᱺᱜᱤᱭᱟ, ᱟᱫᱚ ᱵᱚ ᱧᱟᱯᱟᱢᱟ᱾ ᱟᱫᱚ ᱪᱚᱞᱚ ᱛᱚᱵᱮ, ᱱᱤᱛᱚᱜ ᱫᱚ ᱱᱟᱦᱟᱜ ᱦᱟᱣᱟ ᱚᱰᱚᱠ ᱥᱟᱹᱛ ᱜᱚᱫ ᱟᱠᱟᱱᱟ, ᱦᱩᱭ ᱟᱠᱟᱱᱟ ᱱᱟᱦᱟᱜ᱾ ᱱᱚᱣᱟ ᱵᱚ ᱧᱮᱞ ᱫᱟᱲᱮᱭᱟᱜ ᱠᱟᱱ ᱜᱮᱭᱟ᱾ ᱟᱫᱚ ᱱᱤᱛᱚᱜ ᱫᱚᱵᱚ ᱛᱟᱥᱮᱭᱟ᱾ ᱟᱨ ᱛᱟᱥᱮ ᱵᱟᱲᱟᱭ ᱜᱮᱭᱟᱵᱚ, ᱦᱟᱺᱰᱤ ᱫᱚ ᱫᱟᱠᱟ ᱫᱚ ᱨᱟᱲᱮᱡ ᱠᱟᱛᱮ ᱜᱮ ᱛᱟᱨᱯᱚᱨᱮ ᱨᱟᱹᱱᱩᱭᱟᱵᱚ, ᱨᱟᱹᱱᱩ ᱠᱟᱛᱮ ᱱᱟᱦᱟᱜ ᱧᱮᱞᱟᱵᱚ ᱚᱱᱟ ᱯᱨᱚᱥᱮᱥ ᱛᱮ ᱪᱮᱫ ᱞᱮᱠᱟ ᱱᱟᱦᱟᱜ ᱫᱚᱦᱚᱭᱮᱫ ᱟᱹᱧ᱾ ᱟᱨ ᱪᱚᱞᱚ ᱛᱚᱵᱮ ᱱᱤᱛᱚᱜ ᱫᱚ ᱛᱟᱥᱮ ᱞᱮᱜᱮ ᱵᱚ᱾ ᱟᱫᱚ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱛᱚᱨᱟ ᱦᱟᱣᱟ ᱦᱚᱸ ᱚᱰᱚᱠ ᱥᱟᱭ ᱦᱩᱭ ᱜᱚᱫ ᱟᱠᱟᱱᱟ ᱱᱟᱦᱟᱜ᱾ ᱟᱫᱚ ᱱᱤᱛᱚᱜ ᱫᱚ ᱠᱷᱩᱞᱟᱹ ᱠᱟᱛᱮ ᱵᱚ ᱛᱟᱥᱮ ᱞᱮᱜᱮ᱾ ᱟᱫᱚ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱛᱤᱱᱟᱹᱜ ᱪᱮᱦᱨᱟ ᱤᱥᱤᱱ ᱟᱠᱟᱱᱟ᱾ ᱱᱚᱜᱼᱚᱭ ᱱᱚᱜᱼᱚᱭ ᱤᱥᱤᱱ ᱟᱠᱟᱱᱟ᱾ ᱟᱫᱚ ᱪᱚᱞᱚ ᱵᱚ ᱛᱟᱥᱮ ᱞᱮᱜᱮ ᱱᱤᱛᱚᱜ ᱫᱚ᱾ ᱱᱚᱣᱟ ᱛᱮᱞᱤᱧ ᱦᱟᱴᱟᱜ ᱞᱤᱧ ᱛᱟᱥᱮᱭᱮᱫᱼᱟ᱾ ᱟᱫᱚ ᱡᱟᱦᱟᱸ ᱛᱤᱱ ᱵᱷᱳᱨ ᱱᱟᱦᱟᱜ ᱱᱚᱣᱟ ᱫᱟᱠᱟ ᱟᱹᱣᱨᱤ ᱨᱟᱲᱮᱡᱚᱜᱼᱟ, ᱩᱱ ᱵᱷᱳᱨ ᱟᱨ ᱠᱟᱹᱴᱤᱡ ᱪᱩᱞᱩᱝ ᱠᱟᱹᱢᱤ ᱢᱮᱱᱟᱜᱼᱟ, ᱚᱱᱟ ᱦᱚᱸᱵᱚ ᱠᱟᱹᱢᱤᱭᱟ᱾ ᱟᱫᱚ ᱱᱚᱣᱟ ᱱᱟᱦᱟᱜ ᱛᱮᱦᱮᱧ ᱴᱩᱠᱩᱡ ᱱᱟᱦᱟᱜ ᱱᱚᱣᱟ ᱨᱤᱧ ᱫᱚᱦᱚᱭᱟ ᱱᱟᱦᱟᱜ ᱫᱚᱦᱚ ᱫᱚ᱾ ᱟᱫᱚ ᱱᱚᱣᱟ ᱦᱟᱺᱰᱤ ᱫᱚᱦᱚ ᱨᱮᱱᱟᱜ ᱯᱨᱚᱥᱮᱥ ᱫᱚ ᱪᱮᱫ ᱪᱮ, ᱴᱩᱠᱩᱡ ᱨᱮ ᱵᱟᱝ ᱡᱟᱦᱟᱸ ᱨᱮᱜᱮᱢ ᱫᱚᱦᱚ ᱠᱮᱫ, ᱚᱱᱟ ᱡᱟᱦᱟᱸ ᱨᱮ ᱱᱟᱦᱟᱜ ᱫᱚᱦᱚᱭᱮᱜᱼᱟ, ᱚᱱᱟ ᱫᱚ ᱦᱟᱺᱰᱤ ᱫᱚᱦᱚ ᱢᱟᱲᱟᱝ ᱫᱚᱠᱚ ᱞᱚᱞᱚᱭᱟ, ᱵᱟᱝᱢᱟ ᱠᱚ ᱥᱤᱛᱩᱝ ᱠᱷᱟᱱ ᱴᱷᱤᱠᱟᱹ ᱠᱚ ᱛᱟᱥᱮᱭᱟ᱾ ᱟᱫᱚ ᱱᱚᱰᱮ ᱢᱟ ᱥᱤᱛᱩᱝ ᱢᱟ ᱵᱟᱹᱧ ᱧᱟᱢᱮᱜᱼᱟ, ᱮᱱᱠᱷᱟᱱ ᱫᱚ ᱪᱩᱞᱦᱟᱹ ᱨᱮ ᱥᱮᱸᱜᱮᱞ ᱤᱧ ᱛᱟᱥᱮ ᱧᱚᱜ᱾ ᱱᱚᱣᱟ ᱱᱟᱦᱟᱜ ᱞᱚᱞᱚ ᱠᱟᱱᱟ, ᱱᱚᱣᱟ ᱴᱩᱠᱩᱡ ᱨᱮᱜᱮ ᱵᱚᱱ ᱞᱚᱞᱚᱭᱟ ᱨᱟᱹᱱᱩ ᱫᱚ᱾ ᱚᱱᱟ ᱤᱭᱟᱹ ᱫᱚᱵᱚ ᱤᱬᱤᱡᱟ ᱱᱟᱦᱟᱜ ᱥᱮᱸᱜᱮᱞ ᱫᱚ, ᱵᱟᱠᱷᱟᱱ ᱟᱹᱰᱤ ᱡᱳᱨ ᱞᱚᱞᱚᱜᱼᱟ, ᱨᱚᱸᱜᱚ ᱩᱛᱟᱹᱨ ᱜᱚᱫᱚᱜᱼᱟ᱾ ᱨᱚᱸᱜᱚ ᱞᱮᱱᱠᱷᱟᱱ ᱟᱨᱦᱚᱸ ᱵᱟᱭ ᱵᱮᱥᱟ, ᱨᱟᱹᱱᱩ ᱠᱷᱟᱨᱟᱯ ᱜᱚᱫᱚᱜᱼᱟ᱾ ᱱᱚᱣᱟ ᱱᱟᱦᱟᱜ ᱞᱚᱞᱚᱜᱼᱟ ᱤᱱᱠᱟᱹ ᱛᱮᱜᱮ᱾ ᱟᱨ ᱞᱚᱞᱚ ᱦᱟᱹᱨᱤᱡ ᱱᱚᱣᱟ ᱦᱚᱸ ᱞᱚᱞᱚᱜᱼᱟ, ᱱᱚᱣᱟ ᱤᱱᱟᱹ ᱱᱟᱦᱟᱜ ᱨᱟᱲᱮᱡᱚᱜᱼᱟ ᱴᱩᱠᱩᱡ ᱦᱚᱸ᱾ ᱤᱱᱟᱹᱜ ᱛᱮᱜᱮ ᱱᱚᱣᱟ ᱫᱟᱠᱟ ᱦᱚᱸ ᱱᱟᱦᱟᱜ ᱨᱟᱲᱮᱡ ᱜᱚᱫᱚᱜᱼᱟ᱾ ᱛᱟᱭᱚᱢ ᱫᱚ ᱚᱱᱟ ᱛᱟᱭᱚᱢᱟᱜ ᱯᱨᱚᱥᱮᱥ ᱵᱚᱱ ᱧᱮᱞᱟ᱾ ᱟᱫᱚ ᱱᱤᱛᱚᱜ ᱫᱚ ᱱᱟᱦᱟᱜ ᱨᱟᱲᱮᱡ ᱤᱫᱤ ᱜᱚᱫ ᱟᱠᱟᱱᱟ᱾ ᱟᱫᱚ ᱱᱤᱛᱚᱜᱟᱜ ᱠᱟᱹᱢᱤ ᱵᱚ ᱠᱟᱹᱢᱤ ᱧᱚᱜᱟ, ᱠᱟᱹᱴᱤᱡ ᱵᱟᱹᱠᱤ ᱧᱚᱜ ᱠᱟᱱᱟ᱾ ᱟᱫᱚ ᱱᱤᱛᱚᱜ ᱫᱚ ᱨᱟᱹᱱᱩ ᱵᱚ ᱨᱤᱫ ᱧᱚᱜᱟ, ᱟᱨ ᱨᱟᱹᱱᱩ ᱨᱤᱫ ᱯᱚᱨᱮ ᱵᱚ ᱧᱮᱞᱟ ᱚᱱᱟ ᱛᱟᱭᱚᱢ ᱨᱮᱱᱟᱜ ᱯᱨᱚᱥᱮᱥ ᱫᱚ᱾ ᱟᱫᱚ ᱱᱚᱜᱼᱚᱭ ᱛᱤᱧ ᱱᱟᱦᱟᱜ ᱥᱟᱠᱟᱢ, ᱤᱧᱟᱹᱜ ᱫᱚ ᱯᱮᱯᱟᱨ ᱛᱤᱧ ᱥᱟᱠᱟᱢ ᱠᱟᱱᱟ᱾ ᱟᱨ ᱱᱚᱣᱟ ᱨᱤᱧ ᱨᱤᱫᱟ, ᱟᱨ ᱪᱮᱫ ᱛᱤᱧ ᱨᱤᱫᱮᱜᱼᱟ ᱚᱱᱟᱧ ᱫᱮᱠᱷᱟᱭᱮᱜᱼᱟ᱾ ᱱᱚᱜᱼᱚ ᱱᱚᱣᱟ ᱛᱮ ᱱᱟᱦᱟᱜ ᱤᱧ ᱨᱤᱫᱟ, ᱧᱮᱞᱚᱜ ᱠᱟᱱ ᱜᱮᱭᱟ᱾ ᱟᱫᱚ ᱪᱚᱞᱚ ᱛᱚᱵᱮ᱾ ᱱᱚᱝᱠᱟ ᱱᱟᱦᱟᱜ ᱤᱧ ᱫᱚᱦᱚ ᱠᱮᱜᱼᱟ᱾ ᱟᱫᱚ ᱱᱚᱣᱟ ᱫᱚᱧ ᱞᱟᱹᱴᱩᱢᱟ, ᱞᱟᱹᱴᱩᱢ ᱯᱚᱨᱮ ᱱᱟᱦᱟᱜ ᱤᱧ ᱨᱤᱫᱟ᱾ ᱨᱤᱫ ᱦᱩᱭ ᱠᱮᱜᱼᱟᱹᱧ ᱱᱟᱦᱟᱜ ᱱᱤᱛᱚᱜ ᱫᱚ᱾ ᱯᱩᱨᱟᱹᱧ ᱜᱩᱸᱰᱟᱹ ᱜᱚᱫ ᱟᱠᱟᱫᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ᱾ ᱟᱫᱚ ᱱᱚᱣᱟ ᱫᱚ ᱨᱟᱲᱮᱡ ᱮᱱᱟ ᱱᱟᱦᱟᱜ, ᱱᱤᱛᱚᱜ ᱫᱚ ᱱᱚᱣᱟᱧ ᱪᱷᱤᱫᱤᱨ ᱵᱤᱫᱤᱨᱟ, ᱡᱟᱦᱟᱸ ᱰᱩᱢᱵᱩ ᱰᱩᱢᱵᱩᱜ ᱠᱟᱱᱟ, ᱚᱱᱟ ᱯᱩᱨᱟᱹᱧ ᱤᱭᱟᱹᱭᱟ᱾ ᱯᱩᱨᱟᱹ ᱱᱚᱣᱟ ᱫᱚ ᱯᱩᱨᱟᱹ ᱤᱭᱟᱹ ᱦᱩᱭᱩᱜᱼᱟ, ᱱᱟᱥᱮ ᱦᱚᱸ ᱰᱩᱢᱵᱩᱜ ᱟᱞᱚ ᱛᱟᱦᱮᱱ ᱢᱟ, ᱯᱩᱨᱟᱹ ᱡᱚᱛᱚ ᱠᱷᱩᱞᱟᱹᱣ ᱦᱩᱭᱩᱜᱼᱟ᱾ ᱟᱫᱚ ᱯᱩᱨᱟᱹᱧ ᱠᱷᱩᱞᱟᱹᱣ ᱦᱩᱭ ᱞᱮᱜᱮ, ᱟᱫᱚ ᱵᱚᱱ ᱧᱟᱯᱟᱢᱟ᱾ ᱟᱫᱚ ᱵᱚᱱ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱯᱩᱨᱟᱹ ᱱᱟᱦᱟᱜ ᱤᱧ ᱤᱭᱟᱹ ᱜᱚᱫ ᱟᱠᱟᱫᱼᱟ, ᱚᱱᱟ ᱰᱩᱢᱵᱩᱜ ᱰᱩᱢᱵᱩᱜ ᱫᱚ ᱯᱩᱨᱟᱹᱧ ᱚᱪᱚᱜ ᱪᱟᱵᱟ ᱟᱠᱟᱫᱼᱟ᱾ ᱟᱫᱚ ᱱᱤᱛᱚᱜ ᱫᱚ ᱨᱟᱹᱱᱩ ᱵᱚ ᱞᱟᱜᱟᱣᱟ᱾ ᱪᱮᱛᱟᱱ ᱨᱮ ᱠᱟᱹᱡ ᱠᱟᱹᱡ ᱛᱮᱵᱚ ᱮᱨ ᱛᱮᱵᱚ ᱯᱷᱮᱱᱴᱟᱣᱟ ᱠᱟᱹᱡ ᱠᱟᱹᱡ ᱛᱮ᱾ ᱢᱤᱫ ᱫᱷᱟᱣ ᱛᱮᱫᱚ ᱡᱚᱛᱚ ᱵᱟᱵᱚ ᱞᱟᱜᱟᱣᱟ, ᱠᱟᱹᱡ ᱠᱟᱹᱡ ᱛᱮᱵᱚ ᱮᱨᱟ ᱟᱨ ᱵᱚ ᱞᱟᱜᱟᱣᱟ᱾ ᱱᱚᱣᱟ ᱯᱨᱚᱥᱮᱥ ᱜᱮ ᱱᱟᱦᱟᱜ ᱠᱟᱹᱡ ᱠᱟᱹᱡ ᱛᱮᱵᱚ ᱤᱭᱟᱹᱭᱟ, ᱞᱟᱜᱟᱣ ᱟᱵᱚ ᱟᱨ ᱯᱷᱮᱱᱴᱟᱣᱟ, ᱵᱮᱥ ᱠᱚᱡ ᱯᱷᱮᱱᱴᱟᱣ ᱢᱮᱥᱟᱭᱟ ᱡᱚᱛᱚ, ᱢᱟᱱᱮ ᱫᱟᱠᱟ ᱟᱨ ᱨᱟᱹᱱᱩ ᱡᱮᱱᱚ ᱛᱤ ᱢᱮᱥᱟᱜ ᱢᱟ ᱵᱮᱥ ᱚᱠᱚᱡ, ᱚᱱᱠᱟ ᱯᱩᱨᱟᱹ ᱵᱚ ᱢᱮᱥᱟ ᱞᱮᱜᱮ᱾ ᱢᱮᱥᱟ ᱦᱩᱭ ᱞᱮᱜᱮ, ᱟᱫᱚ ᱵᱚ ᱧᱟᱯᱟᱢᱟ᱾ ᱟᱫᱚ ᱱᱚᱜᱼᱚᱭ ᱵᱚ ᱧᱮᱞ ᱫᱟᱲᱮᱭᱟᱜ ᱠᱟᱱ ᱜᱮᱭᱟ, ᱢᱮᱥᱟ ᱪᱟᱵᱟ ᱦᱩᱭ ᱜᱚᱫ ᱟᱠᱟᱫ ᱞᱟᱹᱜᱤᱫ᱾ ᱟᱨ ᱨᱟᱹᱱᱩ ᱱᱟᱜ ᱠᱟᱹᱴᱤᱡ ᱪᱩᱞᱩᱝ ᱵᱚ ᱥᱟᱨᱮᱡ ᱧᱚᱜᱟ, ᱚᱱᱟ ᱦᱚᱸ ᱪᱮᱫᱟᱜ ᱵᱚ ᱥᱟᱨᱮᱡᱟ, ᱚᱱᱟ ᱦᱚᱸ ᱱᱟᱜ ᱤᱧ ᱞᱟᱹᱭ ᱟᱯᱮᱭᱟ᱾ ᱟᱫᱚ ᱱᱚᱜᱼᱚᱭ ᱱᱟᱜ ᱱᱤᱱᱟᱹᱜ ᱜᱟᱱ ᱱᱟᱜ ᱵᱚ ᱥᱟᱨᱮᱡ ᱧᱚᱜᱟ, ᱠᱟᱹᱡ ᱧᱚᱜ ᱫᱚ ᱱᱟᱜ᱾ ᱚᱱᱟ ᱨᱮᱱᱟᱜ ᱦᱚᱸ ᱞᱟᱹᱭᱟᱹᱧ ᱱᱟᱜ, ᱪᱮᱫᱟᱜ ᱠᱚ ᱥᱟᱨᱮᱡ ᱧᱚᱜᱟ᱾ ᱪᱮᱨᱚ ᱯᱷᱮᱱᱴᱟ ᱦᱩᱭ ᱞᱮᱜᱤᱧ, ᱟᱫᱚ ᱱᱟᱜ ᱵᱚ ᱧᱟᱯᱟᱢᱟ᱾ ᱟᱫᱚ ᱱᱤᱛᱚᱜ ᱫᱚ ᱱᱟᱜ ᱤᱧ ᱯᱩᱨᱟᱹᱧ ᱢᱤᱞᱟᱹᱣ ᱠᱟᱜᱼᱟ ᱱᱟᱜ, ᱯᱩᱨᱟᱹ ᱟᱹᱰᱤ ᱜᱷᱟᱹᱲᱤᱡ ᱤᱧ ᱢᱮᱥᱟ ᱠᱮᱜᱼᱟ᱾ ᱟᱨ ᱱᱤᱛᱚᱜ ᱫᱚ ᱢᱮᱥᱟ ᱦᱩᱭ ᱜᱚᱫ ᱠᱟᱜ ᱟᱹᱧ ᱱᱟᱜ᱾ ᱟᱫᱚ ᱱᱤᱛᱚᱜ ᱫᱚ ᱪᱮᱫ ᱞᱮᱠᱟ ᱱᱚᱣᱟ ᱵᱚ ᱫᱚᱦᱚᱭᱟ, ᱚᱱᱟᱧ ᱫᱮᱠᱷᱟᱣᱟ ᱱᱟᱜ᱾ ᱦᱟᱺᱰᱤ ᱢᱟᱱᱮ ᱟᱨᱦᱚᱸ 3 ᱫᱤᱱ ᱛᱟᱺᱜᱤ ᱦᱩᱭᱩᱜᱼᱟ, ᱛᱚᱵᱮ ᱮᱱᱟᱝ ᱧᱩᱭᱟᱢ᱾ ᱛᱮᱦᱮᱧ ᱤᱧ ᱫᱚᱦᱚᱭᱟ, ᱛᱮᱦᱮᱧ ᱨᱚᱵᱤᱵᱟᱨ ᱠᱟᱱᱟ, ᱡᱟᱭᱠᱤ ᱢᱚᱝᱜᱚᱞ ᱛᱮᱦᱮᱧ ᱛᱟᱦᱮᱱᱟ, ᱜᱟᱯᱟ ᱢᱮᱭᱟᱝ ᱢᱚᱝᱜᱚᱞ ᱵᱟᱨ ᱩᱛᱟᱹᱨ ᱜᱮ ᱤᱥᱤᱱᱚᱜᱼᱟ ᱱᱟᱜ᱾ ᱨᱟᱹᱱᱩ ᱡᱩᱫᱤ ᱵᱮᱥ ᱠᱷᱟᱱ ᱫᱚ ᱢᱚᱝᱜᱚᱞ ᱵᱟᱨ ᱤᱥᱤᱱᱚᱜᱼᱟ, ᱟᱨ ᱵᱟᱠᱷᱟᱱ ᱫᱚ ᱡᱟᱭᱠᱤ 4 ᱫᱤᱱ ᱨᱮ ᱤᱥᱤᱱᱚᱜᱼᱟ, ᱨᱟᱹᱱᱩ ᱡᱩᱫᱤ ᱵᱟᱭ ᱵᱮᱥ ᱠᱷᱟᱱ ᱫᱚ᱾ ᱟᱫᱚ ᱱᱚᱣᱟ ᱨᱟᱹᱱᱩ ᱫᱚ ᱫᱚᱦᱚ ᱵᱟᱲᱟ ᱠᱟᱜ ᱜᱤᱭᱟᱹᱧ, ᱟᱹᱰᱤ ᱵᱮᱥ ᱜᱮᱭᱟ ᱟᱨ ᱥᱤᱵᱤᱞ ᱦᱚᱸ ᱥᱤᱵᱤᱞ ᱜᱮᱭᱟ᱾ ᱟᱫᱚ ᱪᱚᱞᱚ, ᱛᱚᱵᱮ ᱞᱮ ᱡᱚᱢᱟ᱾ ᱟᱫᱚ ᱱᱚᱜᱼᱚᱭ ᱱᱟᱦᱟᱜ ᱴᱩᱠᱩᱡ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱴᱩᱠᱩᱡ᱾ ᱱᱚᱣᱟ ᱫᱚ ᱥᱟᱦᱟᱭ ᱞᱟᱹᱜᱤᱫ᱾ ᱮᱸᱰᱮᱠᱷᱟᱱ ᱚᱱᱟᱛᱤᱧ ᱧᱮᱞᱚᱜ ᱠᱟᱱ ᱠᱷᱟᱱ ᱫᱚ ᱱᱟᱦᱟᱜ ᱯᱟᱥᱮᱡ ᱱᱚᱣᱟ ᱱᱟᱦᱟᱜ ᱵᱟᱯᱮ ᱧᱮᱞ ᱫᱟᱲᱮᱭᱟᱜᱼᱟ᱾ ᱟᱫᱚ ᱱᱚᱣᱟ ᱜᱮᱵᱚᱱ ᱧᱮᱞᱟ ᱢᱮᱱ ᱫᱚ ᱱᱟᱦᱟᱜ᱾ ᱦᱟᱺᱰᱤ ᱪᱮᱫ ᱞᱮᱠᱟᱧ ᱞᱟᱹᱭᱟ ᱚᱱᱟ ᱜᱮ ᱱᱟᱦᱟᱜ᱾ ᱤᱧ ᱫᱚ ᱩᱱᱟᱹᱜ ᱫᱚ ᱵᱟᱝᱟ, ᱵᱟᱹᱧ ᱧᱮᱞᱚᱜ ᱨᱮᱦᱚᱸ ᱴᱷᱤᱠ ᱜᱮᱭᱟ᱾ ᱟᱫᱚ ᱱᱚᱣᱟ ᱱᱟᱦᱟᱜ ᱵᱚᱱ ᱥᱟᱨᱮᱡ ᱟᱠᱟᱫ ᱫᱚ, ᱚᱱᱟ ᱨᱮ ᱠᱟᱹᱴᱤᱡ ᱞᱟᱛᱟᱨ ᱨᱮ ᱯᱷᱟᱥᱴ ᱵᱚ ᱞᱟᱜᱟᱣᱟ ᱟᱨ ᱛᱟᱨᱯᱚᱨᱮ ᱯᱩᱨᱟᱹ ᱢᱩᱪᱟᱹᱫ ᱨᱮ ᱪᱮᱛᱟᱱ ᱨᱮ ᱱᱟᱦᱟᱜ᱾ ᱟᱫᱚ ᱱᱤᱛᱚᱜ ᱱᱟᱦᱟᱜ ᱱᱚᱣᱟ ᱠᱟᱹᱡ ᱛᱩᱞᱩᱡ ᱱᱚᱰᱮᱧ ᱞᱟᱜᱟᱣ ᱠᱮᱜᱼᱟ ᱱᱟᱦᱟᱜ᱾ ᱱᱚᱰᱮ ᱞᱟᱛᱟᱨ ᱨᱮ ᱞᱟᱜᱟᱣ ᱠᱟᱛᱮ ᱛᱟᱨᱯᱚᱨᱮ ᱱᱚᱣᱟ ᱱᱟᱦᱟᱜ ᱤᱧ ᱮᱢᱟ᱾ ᱟᱨ ᱱᱚᱣᱟ ᱦᱚᱸ ᱢᱤᱫ ᱫᱷᱟᱣ ᱛᱮᱫᱚ ᱵᱟᱵᱚ ᱫᱩᱞᱟ ᱫᱟᱠᱟ ᱦᱚᱸ᱾ ᱧᱮᱞᱚᱜ ᱠᱟᱱᱟ ᱥᱮ ᱵᱟᱝ ᱱᱚᱜᱼᱚᱭ ᱱᱟᱦᱟᱜ? ᱱᱚᱛᱮ ᱧᱚᱜᱚᱜ ᱟᱹᱧ, ᱵᱟᱭ ᱧᱮᱞᱚᱜ ᱠᱟᱱᱟ᱾ ᱱᱚᱜᱼᱚᱭ᱾ ᱟᱫᱚ ᱠᱟᱹᱡ ᱠᱟᱹᱡ ᱛᱮᱵᱚ ᱮᱢᱟ, ᱱᱚᱰᱮ ᱦᱚᱸ ᱯᱟᱥᱱᱟ ᱯᱟᱥᱱᱟ, ᱰᱩᱸᱵᱩᱜ ᱰᱩᱸᱵᱩᱜ ᱫᱚ ᱵᱟᱵᱚ ᱮᱢᱟ, ᱯᱟᱥᱱᱟ ᱯᱟᱥᱱᱟ ᱜᱮᱵᱚ ᱫᱚᱦᱚᱭᱟ ᱱᱚᱰᱮ ᱦᱚᱸ᱾ ᱦᱟᱺᱰᱤ ᱥᱟᱹᱨᱤᱜᱮ, ᱦᱟᱺᱰᱤ ᱫᱚᱦᱚ ᱫᱚ ᱥᱚᱦᱚᱡ ᱜᱮᱭᱟ, ᱮᱱᱠᱷᱟᱱ ᱛᱟᱺᱜᱤ ᱦᱩᱭᱩᱜᱼᱟ ᱧᱩ ᱵᱟᱠᱷᱨᱟ, 3 ᱫᱤᱱ ᱛᱟᱺᱜᱤ ᱦᱩᱭᱩᱜᱼᱟ᱾ ᱡᱟᱦᱟᱸᱭ ᱱᱟᱜ ᱵᱟᱝ ᱧᱩᱧᱩ ᱦᱚᱲ ᱫᱚ ᱦᱟᱺᱰᱤ ᱫᱚᱦᱚ ᱟᱠᱟᱱᱟ ᱢᱮᱱᱛᱮ ᱠᱷᱟᱹᱞᱤ ᱴᱩᱠᱩᱡ ᱜᱮ ᱩᱭᱩᱝᱟ, ᱩᱭᱩᱝᱟ ᱠᱚ ᱯᱩᱨᱟᱹ, ᱛᱤᱱ ᱨᱮ ᱤᱥᱤᱱᱚᱜᱼᱟ, ᱛᱤᱱ ᱨᱮ ᱤᱥᱤᱱᱚᱜᱼᱟ᱾ 3 ᱫᱤᱱ ᱢᱟᱥᱮ ᱫᱚᱦᱚᱭᱟᱢ, 3 ᱫᱤᱱ ᱛᱟᱺᱜᱤ ᱦᱩᱭᱩᱜᱼᱟ᱾ ᱧᱩᱧᱩ ᱦᱚᱲ ᱛᱤᱱᱟᱹᱜ ᱢᱚᱴᱚᱡ ᱢᱚᱴᱚᱡ᱾ ᱡᱟ ᱦᱳᱠ, ᱚᱱᱟᱜᱮ ᱟᱹᱰᱤ ᱥᱤᱵᱤᱞᱟ᱾ ᱱᱚᱣᱟ ᱜᱮ ᱟᱵᱚᱣᱟᱜ ᱦᱟᱺᱰᱤ ᱜᱮ ᱟᱵᱚᱣᱟᱜ ᱤᱭᱟᱹ ᱫᱚ, ᱢᱟᱱ ᱥᱚᱢᱢᱟᱱ ᱫᱚ᱾ ᱯᱮᱲᱟ ᱠᱚ ᱡᱟᱦᱟᱸᱭ ᱠᱚ ᱦᱤᱡᱩᱜᱼᱟ, ᱟᱵᱚ ᱫᱚ ᱦᱟᱺᱰᱤ ᱜᱮ ᱛᱟᱵᱚ᱾ ᱦᱟᱺᱰᱤ ᱜᱮᱵᱚ ᱮᱢᱟᱜ ᱠᱚ ᱠᱷᱟᱱ ᱩᱱᱠᱩᱣᱟᱜ ᱧᱩᱛᱩᱢ ᱛᱮ ᱵᱚᱸᱜᱟ ᱵᱩᱨᱩ ᱠᱚᱵᱚ ᱮᱢ ᱧᱚᱜ ᱟᱠᱚᱣᱟ, ᱦᱟᱯᱲᱟᱢ ᱠᱚᱵᱚ ᱮᱢ ᱧᱚᱜ ᱟᱠᱚᱣᱟ᱾ ᱮᱱᱠᱷᱟᱱ ᱵᱚᱸᱜᱟ ᱵᱩᱨᱩ ᱦᱚᱸ ᱠᱷᱩᱥᱤ ᱟᱨ ᱯᱮᱲᱟ ᱦᱚᱸ ᱟᱹᱰᱤ ᱠᱷᱩᱥᱤ᱾ ᱟᱵᱚ ᱥᱟᱱᱛᱟᱲ ᱡᱟᱹᱛᱤ ᱫᱚ ᱠᱷᱮᱨᱣᱟᱲ ᱦᱚᱯᱚᱱ ᱟᱵᱚᱣᱟᱜ ᱱᱚᱣᱟ ᱫᱚ ᱩᱯᱨᱩᱢ ᱠᱟᱱᱟ ᱦᱟᱺᱰᱤ ᱫᱚ ᱛᱟᱵᱚ᱾ ᱚᱱᱟᱛᱮ ᱟᱫᱚ ᱦᱟᱺᱰᱤ ᱫᱚᱦᱚ ᱫᱚ ᱡᱚᱛᱚ ᱦᱚᱲ ᱪᱮᱫ ᱫᱚᱨᱠᱟᱨ, ᱛᱤᱨᱞᱟᱹ ᱵᱚᱭᱦᱟ ᱫᱚ, ᱠᱩᱲᱤ ᱦᱚᱯᱚᱱ ᱫᱚ᱾ ᱟᱨ ᱪᱮᱫᱟᱜ ᱥᱮ ᱵᱚᱸᱜᱟ ᱵᱩᱨᱩ ᱟᱵᱚ ᱫᱚ ᱦᱟᱯᱲᱟᱢ ᱠᱚ ᱴᱷᱮᱱ ᱮᱦᱚᱵ ᱠᱟᱛᱮ ᱵᱚᱸᱜᱟ ᱵᱩᱨᱩ, ᱟᱨ ᱡᱟᱦᱟᱱᱟᱜ ᱨᱮ ᱡᱟᱦᱮᱨ ᱵᱚᱸᱜᱟ ᱦᱚᱸ, ᱤᱭᱟᱹ ᱨᱮᱦᱚᱸ, ᱡᱟᱦᱮᱨ ᱟᱭᱳ ᱢᱟᱨᱟᱝ ᱵᱩᱨᱩ ᱦᱚᱸ ᱦᱟᱺᱰᱤ ᱜᱮ ᱟᱵᱚ ᱫᱚ᱾ ᱦᱟᱺᱰᱤ ᱜᱮ ᱟᱵᱚᱣᱟᱜ ᱫᱚ ᱢᱟᱱ ᱥᱚᱢᱢᱟᱱ᱾ ᱟᱨ ᱦᱟᱺᱰᱤ ᱫᱚ ᱵᱟᱭ ᱠᱷᱟᱨᱟᱯᱟ, ᱟᱨ ᱧᱩᱧᱩ ᱜᱮ ᱵᱟᱵᱚ ᱜᱟᱱᱮᱫ ᱛᱮ ᱦᱟᱺᱰᱤ ᱵᱚ ᱫᱚᱥᱮᱜᱼᱟ ᱠᱷᱟᱨᱟᱯᱟ ᱢᱮᱱᱛᱮ᱾ ᱮᱱᱠᱷᱟᱱ ᱦᱟᱺᱰᱤ ᱜᱮ, ᱱᱚᱣᱟ ᱨᱮᱜᱮ ᱩᱱᱟᱹᱜ ᱫᱟᱲᱮ ᱛᱟᱵᱚ ᱵᱚᱸᱜᱟ ᱵᱩᱨᱩ᱾ ᱡᱩᱫᱤ ᱱᱚᱣᱟ ᱪᱚᱰᱚᱨ ᱠᱟᱛᱮ ᱡᱟᱦᱟᱱᱟᱜ ᱜᱮᱵᱚ, ᱢᱟᱱᱮ ᱵᱚ ᱠᱚᱭ ᱠᱚᱣᱟ, ᱱᱤᱦᱟᱹᱛ ᱠᱚ ᱟᱸᱡᱚᱢᱟ᱾ ᱟᱨ ᱚᱱᱟ ᱡᱮ ᱯᱩᱨᱟᱹᱣ ᱮᱱᱟ ᱛᱟᱵᱚ ᱟᱥᱟ, ᱚᱱᱟ ᱯᱩᱨᱟᱹᱣ ᱟᱥᱟ ᱯᱩᱨᱟᱹᱣ ᱠᱟᱛᱮ ᱦᱚᱸ ᱦᱟᱯᱲᱟᱢ ᱠᱚᱴᱷᱮᱱ ᱦᱟᱺᱰᱤ ᱫᱚ, ᱢᱟᱱᱮ, ᱪᱚᱰᱚᱨ ᱦᱩᱭᱩᱜᱼᱟ ᱠᱤ ᱢᱟ ᱱᱚᱣᱟ ᱞᱮ ᱟᱸᱥ ᱞᱮᱜᱼᱟ, ᱯᱩᱨᱟᱹᱣ ᱮᱱᱟ ᱢᱮᱱᱛᱮ, ᱟᱨ ᱚᱱᱟ ᱧᱩᱛᱩᱢ ᱛᱮ ᱦᱟᱺᱰᱤ ᱞᱮ ᱮᱢᱟ ᱯᱮ ᱠᱟᱱᱟ᱾ ᱟᱠᱚ ᱦᱚᱸᱠᱚ ᱠᱩᱥᱤᱜᱼᱟ, ᱦᱟᱯᱲᱟᱢ ᱠᱚᱦᱚᱸ᱾ ᱟᱫᱚ ᱱᱚᱜᱼᱚᱭ ᱱᱟᱜ ᱵᱚᱱ ᱧᱮᱞ ᱫᱟᱲᱮᱭᱟᱜ ᱠᱟᱱ ᱜᱮᱭᱟ, ᱦᱩᱭ ᱜᱚᱫ ᱠᱮᱜᱼᱟᱹᱧ, ᱱᱚᱜᱼᱚᱭ ᱪᱟᱵᱟᱭᱮᱱᱟ᱾ ᱟᱫᱚ ᱱᱤᱛᱚᱜ ᱫᱚ ᱫᱟᱜ ᱵᱚ ᱫᱩᱞᱟᱜᱼᱟ᱾ ᱯᱨᱚᱥᱮᱥ ᱫᱚ ᱯᱩᱨᱟᱹ ᱤᱭᱟᱹ ᱤᱭᱟᱹ ᱛᱤᱧ ᱫᱮᱠᱷᱟᱣᱟ᱾ ᱫᱟᱜ ᱤᱧ ᱟᱹᱜᱩ ᱜᱚᱫ ᱞᱮᱜᱮ᱾ ᱟᱫᱚ ᱱᱚᱰᱮ ᱵᱚᱱ ᱤᱭᱟᱹ ᱧᱚᱜᱟ ᱱᱟᱦᱟᱜ ᱦᱟᱴᱟᱜ ᱨᱮ᱾ ᱦᱟᱴᱟᱜ ᱨᱮ ᱤᱭᱟᱹ ᱠᱷᱟᱱ ᱫᱚ ᱚᱱᱟ ᱞᱟᱴᱷᱟ ᱠᱚᱜᱼᱟ ᱡᱚ ᱟᱹᱰᱤ ᱥᱚᱦᱚᱡ ᱛᱮ ᱚᱪᱚᱜᱚᱜᱼᱟ᱾ ᱫᱟᱜ ᱤᱭᱟᱹ ᱧᱚᱜᱟᱜ ᱠᱷᱟᱱ, ᱛᱤᱨᱯᱤᱭᱟᱜ ᱠᱷᱟᱱ ᱟᱹᱰᱤ ᱚᱱᱮ ᱚᱱᱟ ᱞᱟᱴᱷᱟ ᱦᱟᱜ ᱠᱚ ᱚᱪᱚᱜ ᱜᱚᱫᱚᱜᱼᱟ᱾ ᱟᱹᱰᱤ ᱪᱮᱦᱨᱟ᱾ ᱱᱚᱣᱟ ᱠᱚ ᱧᱩᱨ ᱠᱟᱱᱟ, ᱱᱚᱣᱟ ᱠᱚ ᱦᱟᱞᱟᱝ ᱠᱟᱛᱮ ᱱᱚᱣᱟ ᱦᱚᱸᱧ ᱮᱢᱟ ᱱᱚᱰᱮ᱾ ᱱᱚᱜᱼᱚᱭ ᱤᱱᱟᱹᱜ ᱢᱟᱨᱟᱝ ᱜᱤᱞᱟᱹ ᱠᱟᱱᱟ, ᱚᱱᱟ ᱢᱤᱫ ᱜᱤᱞᱟᱹ ᱡᱚᱛᱚᱧ ᱫᱩᱞ ᱪᱟᱵᱟᱭᱟ᱾ ᱟᱫᱚ ᱱᱚᱜᱼᱚ ᱱᱚᱣᱟ ᱱᱟᱦᱟᱜ ᱥᱟᱨᱮᱡ ᱟᱠᱟᱱᱟ, ᱞᱟᱥᱴ ᱨᱮ ᱱᱚᱣᱟ ᱦᱚᱸᱵᱚ ᱢᱮᱥᱟᱦᱟᱜᱼᱟ ᱪᱮᱛᱟᱱ ᱨᱮ᱾ ᱟᱨ ᱱᱚᱣᱟ ᱞᱟᱴᱷᱟ ᱨᱮᱫᱚ ᱚᱱᱟ ᱦᱚᱸ ᱫᱟᱜ ᱤᱧ ᱫᱩᱞ ᱧᱚᱜᱟᱜᱼᱟ᱾ ᱱᱚᱜᱼᱚᱭ ᱱᱚᱝᱠᱟ ᱱᱟᱦᱟᱜ ᱛᱮᱦᱮᱧᱟᱜ ᱦᱟᱺᱰᱤ ᱫᱚᱦᱚ ᱛᱟᱵᱚ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ ᱱᱚᱰᱮ ᱱᱟᱦᱟᱜ᱾ ᱟᱫᱚ ᱱᱚᱣᱟ ᱫᱚ ᱱᱤᱛᱚᱜ ᱫᱚ 3 ᱢᱟᱦᱟ ᱮᱱᱟᱝ ᱤᱥᱤᱱᱚᱜᱼᱟ, 3 ᱢᱟᱦᱟ ᱵᱚ ᱛᱟᱺᱜᱤᱭᱟ, ᱛᱟᱨᱯᱚᱨᱮ ᱱᱟᱦᱟᱜ ᱵᱚᱱ ᱧᱟᱯᱟᱢᱟ, ᱪᱮᱫ ᱞᱮᱠᱟ ᱤᱥᱤᱱ ᱠᱟᱱᱟ, ᱪᱮᱫ ᱞᱮᱠᱟ ᱫᱚ ᱵᱟᱝᱟ, ᱟᱨ ᱪᱮᱫ ᱞᱮᱠᱟ ᱞᱮ ᱧᱩᱭᱮᱫᱼᱟ, ᱚᱱᱟ ᱠᱚᱦᱚᱸᱧ ᱫᱮᱠᱷᱟᱣ ᱯᱮᱭᱟ᱾ ᱟᱫᱚ ᱫᱮᱞᱟ, ᱱᱤᱛᱚᱜ ᱫᱚ ᱚᱱᱟ ᱫᱚᱵᱚ ᱵᱟᱭᱟ, ᱦᱩᱭᱱᱟ ᱛᱟᱵᱚ᱾ ᱟᱨ ᱱᱤᱛᱚᱜ ᱫᱚ ᱟᱨ 3 ᱢᱟᱦᱟ ᱯᱚᱨᱮ ᱵᱚ ᱧᱟᱯᱟᱢᱟ᱾ ᱟᱫᱚ ᱚᱱᱟ ᱫᱚᱵᱚ ᱛᱮᱱ ᱠᱟᱜᱼᱟ᱾ ᱛᱮᱱ ᱠᱟᱛᱮ ᱱᱚᱣᱟ ᱫᱚ ᱢᱤᱫᱴᱷᱮᱱ ᱵᱚ ᱫᱚᱦᱚᱭᱟ, ᱦᱟᱯᱮ ᱫᱮᱠᱷᱟᱣ ᱟᱯᱮ ᱠᱟᱹᱱᱟᱹᱧ᱾ ᱱᱚᱰᱮ ᱵᱚ ᱫᱚᱦᱚᱭᱟ ᱦᱟᱺᱰᱤ ᱫᱚ ᱱᱟᱦᱟᱜ ᱠᱚᱪᱟᱨᱮ, ᱦᱟᱺᱰᱤ ᱫᱚ ᱠᱚᱪᱟ ᱨᱮᱜᱮ ᱠᱚ ᱫᱚᱦᱚᱭᱟ, ᱟᱫᱚ ᱤᱧ ᱠᱚᱪᱟ ᱨᱮᱜᱮᱧ ᱫᱚᱦᱚᱭᱮᱫᱼᱟ᱾ ᱪᱚᱞᱚ, ᱱᱚᱜᱼᱚ ᱱᱚᱣᱟ ᱠᱚᱪᱟᱨᱤᱧ ᱫᱚᱦᱚ ᱠᱮᱫ ᱛᱤᱧᱟᱹ ᱦᱟᱺᱰᱤ ᱫᱚ᱾ ᱟᱫᱚ ᱱᱤᱛᱚᱜ ᱫᱚ 3 ᱢᱟᱦᱟ ᱯᱚᱨᱮ ᱤᱥᱤᱱᱚᱜ ᱛᱟᱵᱚᱱᱟ, ᱟᱨ 3 ᱢᱟᱦᱟ ᱯᱚᱨᱮ ᱟᱯᱮ ᱠᱚ ᱛᱟᱺᱜᱤ ᱨᱮ ᱛᱟᱦᱮᱱ ᱯᱮ, ᱟᱨ ᱡᱚᱛᱚ ᱠᱚᱛᱮ ᱜᱮ ᱵᱚ ᱧᱩ ᱥᱟᱸᱜᱮᱭᱟ᱾ ᱢᱟ ᱛᱚᱵᱮ, ᱛᱮᱦᱮᱧᱟᱜ ᱦᱟᱺᱰᱤ ᱫᱚᱦᱚ ᱵᱷᱤᱰᱤᱭᱳ ᱢᱟ ᱱᱚᱜᱼᱚ ᱱᱚᱝᱠᱟ ᱛᱟᱦᱮᱸ ᱞᱮᱱᱟ᱾ ᱟᱫᱚ ᱜᱟᱱ ᱠᱟᱜ ᱟᱹᱧ ᱥᱮ ᱵᱟᱝᱟ, ᱚᱱᱟ ᱠᱚᱦᱚᱸ ᱠᱚᱢᱮᱱᱴ ᱨᱮ ᱞᱟᱹᱭᱟᱹᱧ ᱯᱮ, ᱟᱯᱮ ᱪᱮᱫ ᱞᱮᱠᱟ ᱯᱮ ᱫᱚᱦᱚᱭᱟ ᱟᱨ ᱤᱧ ᱪᱮᱫ ᱞᱮᱠᱟᱧ ᱫᱚᱦᱚ ᱠᱮᱜᱼᱟ, ᱚᱱᱟ ᱦᱚᱸ᱾ ᱟᱫᱚ ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾ ᱟᱨ ᱡᱟᱦᱟᱸᱭ ᱜᱮ ᱱᱟᱣᱟ ᱵᱚ ᱦᱮᱡ ᱟᱠᱟᱱᱟ, ᱩᱱᱠᱩ ᱫᱚ ᱤᱧ ᱯᱟᱦᱴᱟ ᱠᱷᱚᱱ ᱱᱮᱦᱚᱨ, ᱥᱟᱵᱥᱠᱨᱟᱭᱤᱵ ᱯᱮ ᱟᱨ ᱥᱟᱯᱳᱨᱴ ᱤᱢᱟᱹᱧ ᱯᱮ᱾ ᱟᱨᱦᱚᱸ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱹᱜᱩ ᱠᱟᱛᱮ ᱦᱤᱡᱩᱜ ᱢᱟ ᱟᱯᱮ ᱠᱚ ᱥᱟᱢᱟᱝ ᱛᱮ᱾ ᱟᱨ ᱢᱟ ᱛᱚᱵᱮ ᱛᱮᱦᱮᱧ ᱞᱟᱹᱜᱤᱫ ᱫᱚ ᱛᱟᱦᱮᱱ ᱠᱟᱹᱱᱟᱹᱧ, ᱱᱮᱠᱥᱴ ᱵᱷᱤᱰᱤᱭᱳ ᱫᱷᱟᱹᱨᱤᱡ ᱡᱚᱛᱚ ᱜᱮ ᱱᱟᱯᱟᱭ ᱨᱮ ᱛᱟᱦᱮᱱ ᱯᱮ ᱛᱟᱵᱚ᱾ ᱟᱨ ᱢᱟ ᱛᱚᱵᱮ ᱛᱮᱦᱮᱧ ᱞᱟᱹᱜᱤᱫ ᱫᱚ ᱵᱤᱫᱟᱹᱭ ᱦᱟᱛᱟᱣᱮᱜᱼᱟ᱾ ᱡᱚᱛᱚ ᱠᱚᱜᱮ ᱟᱹᱰᱤ ᱟᱹᱰᱤ ᱥᱟᱨᱦᱟᱣ ᱟᱨ ᱥᱟᱹᱜᱩᱱ ᱡᱚᱦᱟᱨ᱾ ᱵᱟᱭ᱾